ᱚᱱᱠᱟ ᱠᱟᱛᱷᱟ ᱞᱟᱹᱭᱟᱢ ᱠᱟᱱ ᱠᱷᱟᱱ ᱢᱟ ᱟᱹᱰᱤ ᱡᱚᱞᱟᱢ ᱵᱩᱡᱷᱟᱹᱣ ᱜᱚᱫᱮᱜᱼᱟ, ᱦᱮᱸ? ᱠᱟᱛᱷᱟ ᱡᱩᱛ ᱛᱮ ᱵᱮᱱᱟᱣ ᱠᱟᱛᱮᱢ ᱞᱟᱹᱭ ᱟᱠᱟᱫ ᱱᱩᱭ ᱴᱷᱮᱱ ᱚᱱᱠᱟ ᱜᱮ ᱫᱟᱠᱟ ᱩᱛᱩ ᱵᱟᱢ ᱵᱮᱱᱟᱣᱮᱜᱼᱟ? ᱟᱫᱚ ᱟᱢ ᱫᱚ ᱪᱚᱸᱫᱟ ᱟᱭ ᱨᱮᱦᱚᱸ ᱧᱩᱛᱩᱢᱟᱜ ᱠᱟᱱ ᱛᱤᱧᱟ ᱵᱟᱝ? ᱟᱹᱰᱤ ᱡᱳᱨ ᱮᱢ ᱠᱟᱹᱢᱤ ᱜᱚᱫᱮᱜᱼᱟ᱾ ᱟᱫᱚ ᱵᱟᱹᱧ ᱠᱟᱹᱢᱤᱭᱟ ᱵᱟᱝ? ᱵᱮᱲᱟ ᱵᱟᱹᱥᱭᱟᱹᱢ ᱮᱢ ᱵᱮᱨᱮᱫ ᱡᱟᱦᱟᱱ ᱠᱚᱠᱚᱭ᱾ ᱟᱢ ᱫᱚ ᱪᱮᱫ ᱨᱟᱱᱤ ᱠᱟᱱᱟᱢ? ᱤᱧ ᱡᱟᱦᱟᱸ ᱵᱮᱱᱟᱣ ᱠᱟᱛᱮ ᱮᱢᱟᱢ ᱫᱚ? ᱨᱟᱱᱤᱭᱮᱱᱟᱹᱧ ᱟᱨ ᱵᱟᱭ ᱨᱟᱱᱤᱭᱮᱱ᱾ ᱟᱢ ᱫᱚ ᱪᱮᱫ ᱵᱟᱢ ᱵᱟᱲᱟᱭᱟ ᱛᱮ ᱤᱧ ᱫᱚ ᱤᱝᱞᱤᱥ ᱢᱤᱰᱤᱭᱟᱢ ᱠᱩᱲᱤ ᱠᱟᱹᱱᱟᱹᱧ? ᱤᱝᱞᱤᱥ ᱢᱤᱰᱤᱭᱟᱢ ᱫᱚ ᱛᱟᱦᱮᱸ ᱠᱟᱱᱟ ᱵᱟᱝ? ᱮᱱᱟ ᱢᱟ, ᱱᱩᱭ ᱢᱟᱹᱜᱤ ᱦᱟᱱᱮ ᱩᱰᱤᱭᱟ ᱢᱟᱰᱚ ᱮᱢᱟᱫ ᱫᱤᱧᱟᱭ᱾ ᱦᱟᱯᱮ, ᱟᱡ ᱦᱚᱸ ᱤᱝᱞᱤᱥ ᱢᱟᱰᱚᱧ ᱮᱢᱟᱭ ᱠᱟᱱᱟ ᱦᱟᱸᱜ᱾ ᱥᱟᱹᱲᱤ ᱢᱟ ᱦᱤᱡᱩᱜ, ᱵᱤᱥᱩᱝ ᱤᱧᱟ ᱵᱟᱝ? ᱵᱤᱥᱩᱝ ᱤᱧᱟ ᱵᱟᱝ? ᱵᱤᱥᱩᱝ ᱤᱧᱟ, ᱵᱤᱥᱩᱝ ᱤᱧᱟ᱾ ᱥᱮᱴᱮᱨ ᱮᱱᱟᱵᱤᱱ ᱵᱟ? ᱦᱮᱸ ᱜᱚ, ᱦᱳᱭ, ᱥᱮᱴᱮᱨ ᱮᱱᱟᱞᱤᱧ᱾ ᱢᱟ, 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 ᱱᱟᱛᱮ ᱜᱮ ᱦᱤᱡᱩᱜ ᱵᱤᱱ᱾ ᱱᱟᱛᱮ ᱜᱮ ᱦᱤᱡᱩᱜ ᱵᱤᱱ, ᱱᱟᱛᱮ, ᱱᱟᱛᱮ, ᱱᱟᱛᱮ᱾ ᱱᱚᱛᱮ ᱨᱮᱜᱮ ᱢᱟ, ᱫᱩᱲᱩᱵ ᱜᱚᱫᱚᱜ ᱵᱤᱱ᱾ ᱦᱳᱭ᱾ ᱮ, ᱢᱤᱥᱨᱟᱢ ᱚᱠᱟ ᱥᱮᱫ ᱨᱮ ᱢᱮᱱᱟᱜ ᱟᱠᱟᱫᱮᱭᱟ? ᱮ ᱜᱚ! ᱭᱟ, ᱚᱠᱟ ᱥᱮᱫ ᱨᱮ ᱢᱮᱱᱟᱜ ᱢᱮᱭᱟ? ᱦᱮᱡ ᱞᱮᱢ, ᱦᱮᱡ ᱞᱮᱢ, ᱦᱮᱡ ᱞᱮᱢ ᱢᱮ᱾ ᱱᱩᱭ ᱟᱢ ᱫᱟᱫᱟ ᱥᱮᱴᱮᱨ ᱟᱠᱟᱱᱟᱭ᱾ ᱦᱮᱡ ᱞᱮᱢ, ᱦᱮᱡ ᱞᱮᱢ, ᱦᱮᱡ ᱞᱮᱢ᱾ ᱪᱮᱫ ᱮᱢ ᱦᱚᱦᱚᱭᱟ? ᱚ ᱦᱚᱸ, ᱫᱟᱫᱟ ᱦᱮᱡ ᱟᱠᱟᱱᱟᱢ ᱵᱟᱝ? ᱦᱮᱸ, ᱦᱳᱭ, ᱦᱟᱯᱮ ᱯᱮ ᱫᱩᱲᱩᱵ ᱦᱟᱛᱟᱲᱚᱜ ᱢᱮ᱾ ᱮ ᱜᱚ, ᱟᱹᱰᱤ ᱴᱟᱴᱠᱟ ᱵᱤᱱ ᱥᱮᱴᱮᱨᱮᱱ ᱫᱚ᱾ ᱮ ᱜᱚ, ᱦᱳᱭ, ᱟᱹᱵᱤᱱ ᱦᱚᱸ ᱯᱟᱞᱮᱱ ᱠᱷᱩᱴᱟᱹ ᱦᱟᱴ ᱥᱮᱫ ᱵᱤᱱ ᱚᱰᱚᱠ ᱠᱟᱱᱟ᱾ ᱦᱳᱭ, ᱚᱱᱛᱮ ᱜᱮᱞᱤᱧ ᱩᱰᱩᱠ ᱠᱟᱱ ᱛᱟᱦᱮᱸᱫ, ᱟᱫᱚ ᱩᱰᱩᱠ ᱜᱚᱫᱚᱜ ᱠᱟᱱ ᱛᱟᱦᱮᱸᱫ ᱞᱤᱧ᱾ ᱦᱟᱱᱮ ᱵᱷᱟᱹᱜᱤ ᱵᱤᱱ ᱦᱮᱡ ᱧᱟᱢ ᱠᱮᱫ ᱞᱤᱧᱟ, ᱟᱨ ᱵᱟᱠᱷᱟᱱ ᱪᱟᱞᱟᱣ ᱠᱚ ᱦᱩᱭ ᱠᱚᱜᱼᱟ ᱞᱤᱧ, ᱵᱟᱠᱷᱟᱱ ᱵᱟᱹᱵᱤᱱ ᱧᱟᱢ ᱠᱮᱫ ᱞᱤᱧᱟ ᱦᱚᱛᱠᱟᱢ᱾ ᱮ ᱜᱚ, ᱟᱹᱰᱤ ᱥᱟᱦᱟ ᱵᱤᱱ ᱥᱟᱦᱟᱭᱮᱱ ᱫᱚ᱾ ᱮ ᱜᱚ, ᱪᱤᱠᱟᱹ ᱵᱟᱹᱞᱤᱧ ᱥᱟᱦᱟ ᱞᱟᱹᱭ ᱵᱤᱱ ᱥᱮ? ᱟᱫᱚ ᱚᱱᱮ ᱠᱤᱢᱤᱱ ᱞᱤᱧ, ᱚᱸᱰᱮ ᱟᱹᱵᱤᱱᱟᱜ ᱠᱟᱴᱟ ᱡᱚᱴᱮᱫ ᱠᱮᱫ ᱛᱟᱹᱵᱤᱱ ᱫᱚ, ᱚᱱᱟ ᱛᱮᱜᱮ ᱞᱤᱧ ᱫᱚᱱ ᱥᱟᱦᱟᱭᱮᱱᱟ ᱯᱟᱨᱟ᱾ ᱨᱩᱵᱤ ᱟᱹᱜᱩ ᱠᱟᱫᱮᱭᱟ ᱛᱚᱵᱮ ᱱᱩᱭ ᱫᱚ? ᱦᱳᱭ, ᱱᱩᱭ ᱵᱚᱠᱚᱧ ᱠᱚᱲᱟ ᱨᱩᱵᱤ ᱟᱹᱜᱩ ᱠᱟᱫᱮᱭᱟ᱾ ᱟᱨ ᱵᱟᱲᱟᱭᱟᱵᱤᱱ ᱥᱮ ᱜᱚ, ᱚᱠᱟ ᱥᱮᱫ ᱨᱮ ᱨᱩᱵᱤ ᱢᱮᱱᱟᱜ ᱟᱠᱟᱫᱮᱭᱟ? ᱱᱩᱭ ᱨᱩᱵᱤ ᱵᱟᱹᱦᱩ ᱫᱚ ᱥᱟᱱᱛᱟᱲ ᱟᱹᱨᱤᱪᱟᱹᱞᱤ ᱠᱚᱫᱚ ᱪᱮᱫ ᱦᱚᱸ ᱵᱟᱭ ᱵᱟᱲᱟᱭᱟ, ᱡᱚᱛᱚ ᱫᱤᱠᱩ ᱨᱮᱱᱟᱜ ᱜᱮ ᱥᱟᱵ ᱫᱚᱦᱚ ᱟᱠᱟᱫ᱾ ᱚᱱᱟ ᱛᱮᱜᱮ ᱯᱟᱨᱟ ᱦᱮᱡ ᱥᱟᱱᱛᱟᱲ ᱦᱟᱱᱮ ᱪᱮᱫ ᱠᱟᱴᱟᱭ ᱡᱚᱴᱮᱫ ᱠᱮᱫ ᱛᱟᱹᱵᱤᱱᱟ᱾ ᱚ ᱦᱚᱸ, ᱦᱳᱭ ᱜᱚ, ᱚᱱᱟ ᱢᱟᱞᱤᱧ ᱴᱷᱤᱠᱟᱹ ᱫᱚᱞᱤᱧ ᱴᱷᱤᱠᱟᱹᱭᱮᱫ ᱜᱮᱭᱟ, ᱛᱚᱵᱮ ᱟᱹᱵᱤᱱ ᱦᱚᱸ ᱦᱚᱧᱦᱟᱨ ᱟᱠᱟᱫ ᱵᱤᱱ ᱨᱮᱦᱚᱸ ᱩᱵ ᱠᱚᱢᱟ ᱨᱟᱲᱟ ᱟᱠᱟᱱ᱾ ᱪᱮᱫ ᱠᱟᱛᱷᱟᱧ ᱞᱟᱹᱭ ᱟᱵᱤᱱᱟ ᱜᱚ? ᱯᱟᱨᱟ ᱱᱚᱜᱼᱚ ᱱᱚᱝᱠᱟ ᱠᱟᱛᱷᱟ ᱜᱮ ᱯᱟᱨᱟ᱾ ᱢᱟᱱᱮ ᱟᱹᱞᱤᱧ ᱫᱚ ᱚᱱᱟᱛᱮ ᱥᱚᱵ ᱵᱮᱲᱮ ᱚᱲᱟᱜ ᱨᱮᱫᱚ ᱵᱟᱹᱞᱤᱧ ᱛᱟᱦᱮᱱᱟ ᱛᱷᱤᱨᱚᱜᱼᱟ᱾ ᱟᱹᱞᱤᱧ ᱫᱚ ᱚᱱᱟ ᱦᱟᱱᱛᱮ ᱪᱷᱚᱠᱚ ᱥᱮᱫ ᱞᱤᱧ ᱛᱟᱦᱮᱸ ᱠᱚᱜᱼᱟ, ᱵᱟᱠᱷᱟᱱ ᱦᱟᱱᱛᱮ ᱟᱹᱛᱩ ᱥᱮᱫ ᱞᱤᱧ ᱛᱟᱦᱮᱸ ᱠᱚᱜᱼᱟ᱾ ᱪᱮᱫᱟᱜ ᱥᱮ ᱠᱤᱢᱤᱱ ᱤᱫᱤ ᱥᱟᱞᱟᱜ ᱩᱵ ᱮ ᱨᱟᱲᱟ ᱠᱟᱜ ᱛᱟᱭ ᱫᱚ᱾ ᱚ ᱦᱚ᱾ ᱟᱨ ᱛᱤᱱᱟᱹᱜ ᱮᱢ ᱞᱟᱹᱭᱟᱭᱟ? ᱱᱚᱣᱟ ᱠᱟᱛᱷᱟ ᱨᱩᱵᱤ ᱦᱚᱸᱧ ᱞᱟᱹᱭ ᱟᱫᱮ ᱛᱟᱦᱮᱸᱫ᱾ ᱦᱚᱸ᱾ ᱢᱮᱛᱟᱭ ᱠᱟᱹᱱᱟᱹᱧ, "ᱭᱟ, ᱦᱚᱧᱦᱟᱨ ᱠᱟᱱ ᱫᱚᱭ ᱢᱤᱫᱴᱤᱡ, ᱦᱚᱧᱦᱟᱨ ᱞᱮᱠᱟ ᱢᱟᱱᱟᱣ ᱵᱟᱛᱟᱣ ᱧᱚᱜ ᱤᱧ ᱢᱟ᱾" ᱩᱱᱤ ᱢᱟ ᱞᱟᱹᱭᱮᱜᱼᱟ, "ᱱᱩᱭ ᱫᱚ ᱠᱤᱥᱟᱹᱬ ᱚᱲᱟᱜ ᱨᱤᱱᱤᱡ ᱦᱚᱯᱚᱱ ᱮᱨᱟ ᱠᱟᱱᱟᱭ, ᱱᱩᱭ ᱫᱚ ᱱᱚᱝᱠᱟ ᱜᱮ ᱵᱟᱰᱟᱭᱟᱭ᱾" ᱟᱫᱚ ᱪᱮᱫ ᱮᱢ ᱞᱟᱹᱭᱟ? ᱞᱟᱹᱭ ᱢᱟᱢ ᱜᱟᱱᱚᱜᱼᱟ, ᱟᱫᱚ ᱡᱩᱫᱤ ᱟᱡ ᱵᱟᱭ ᱵᱩᱡᱷᱟᱹᱣ ᱦᱚᱪᱚ ᱫᱟᱲᱮᱭᱟᱜ ᱠᱷᱟᱱ ᱟᱫᱚ ᱪᱮᱫ ᱮᱢ ᱢᱮᱛᱟᱭᱟ? ᱟᱨ ᱱᱩᱭ ᱨᱩᱵᱤ ᱢᱮᱛᱟᱭ ᱠᱟᱱ ᱛᱟᱦᱮᱸᱫ ᱞᱤᱧ ᱵᱟᱱᱟ ᱦᱚᱲ ᱛᱮ, ᱢᱮᱛᱟᱭ ᱠᱟᱱᱟᱞᱤᱧ, "ᱱᱩᱭ ᱵᱟᱹᱦᱩ ᱫᱚ ᱵᱟᱭ ᱵᱮᱥᱟ, ᱱᱩᱭ ᱫᱚ ᱤᱫᱤ ᱦᱚᱴᱚ ᱠᱟᱭ ᱢᱮ᱾" ᱩᱱᱤ ᱞᱟᱹᱭ ᱠᱮᱜᱼᱟ, "ᱵᱟᱝᱟ, ᱱᱩᱭ ᱡᱚᱠᱷᱚᱱ ᱚᱲᱟᱜ ᱤᱧ ᱥᱮᱴᱮᱨ ᱠᱟᱫᱮᱭᱟ, ᱱᱩᱭ ᱜᱮ ᱛᱟᱦᱮᱸ ᱦᱚᱪᱚᱱᱚᱜᱼᱟᱭ᱾" ᱟᱪᱪᱷᱟ᱾ ᱟᱨ ᱤᱧ ᱫᱩᱧ ᱵᱷᱟᱹᱵᱤ ᱞᱮᱜᱼᱟ ᱵᱮᱥ ᱛᱤᱧ ᱵᱟᱯᱞᱟᱭ ᱜᱮᱭᱟ ᱦᱚᱪᱚ, ᱢᱮᱱᱠᱷᱟᱱ ᱠᱟᱛᱷᱟ ᱜᱮ ᱱᱮᱛᱟᱨ ᱜᱤᱫᱽᱨᱟᱹ ᱢᱟ ᱵᱟᱠᱚ ᱟᱸᱡᱚᱢ ᱫᱚ᱾ ᱠᱟᱛᱷᱟ ᱫᱚ ᱴᱷᱤᱠ ᱜᱮᱵᱤᱱ ᱞᱟᱹᱭᱮᱜᱼᱟ ᱜᱚ᱾ ᱮ ᱵᱤᱴᱤ, ᱟᱨ ᱪᱮᱫ ᱞᱮᱠᱟ ᱢᱮᱱᱟᱜ ᱢᱮᱭᱟ? ᱦᱳᱭ, ᱵᱮᱥ ᱜᱮ ᱢᱮᱱᱟᱜ ᱟᱠᱟᱫ ᱞᱤᱧᱟ᱾ ᱵᱮᱥ ᱜᱮ ᱢᱮᱱᱟᱜ ᱢᱮᱭᱟ ᱵᱟ? ᱦᱳᱭ᱾ ᱦᱳᱭ, ᱤᱧ ᱦᱚᱸ ᱱᱚᱛᱮ ᱠᱷᱩᱴᱟᱹ ᱦᱟᱴ ᱠᱚ ᱵᱷᱮᱡᱟ ᱞᱤᱫᱤᱧ ᱛᱟᱦᱮᱸᱫ᱾ ᱟᱫᱚ ᱟᱭᱳᱭ ᱢᱤᱛᱟᱹᱧ ᱠᱟᱱᱟ, "ᱚᱱᱛᱮᱢ ᱪᱟᱞᱟᱜ ᱠᱟᱱᱟ, ᱵᱤᱴᱤ ᱴᱷᱮᱱ ᱵᱚᱞᱚ ᱛᱚᱨᱟᱜ ᱢᱮ, ᱪᱮᱫ ᱞᱮᱠᱟ ᱢᱮᱱᱟᱜ ᱠᱤᱱᱟ?" ᱦᱳᱭ, ᱦᱳᱭ᱾ ᱚ ᱦᱚᱸ, ᱦᱳᱭ, ᱵᱷᱟᱹᱜᱤ ᱵᱤᱱ ᱦᱮᱡ ᱮᱱᱟ᱾ ᱚ, ᱴᱷᱤᱠ ᱜᱮᱭᱟ᱾ ᱢᱟ, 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 ᱟᱫᱚ ᱡᱟᱸᱜᱟ ᱫᱟᱜ ᱠᱚ ᱟᱹᱨᱩᱵ ᱜᱚᱫᱚᱜ ᱵᱤᱱ, ᱟᱫᱚ ᱵᱟᱱᱟ ᱦᱚᱲ ᱜᱮ ᱠᱷᱩᱴᱟᱹ ᱦᱟᱴ ᱥᱮᱫ ᱞᱟᱝ ᱪᱟᱞᱟᱜᱼᱟ᱾ ᱚᱱᱛᱮ ᱦᱳᱭ, ᱠᱷᱚᱱ ᱥᱩᱠᱨᱤ ᱡᱤᱞ ᱛᱟᱹᱱᱤᱡ ᱠᱤᱨᱤᱧ ᱛᱚᱨᱟ ᱠᱟᱛᱮ, ᱦᱮᱸ, ᱵᱚᱞᱚ ᱢᱚᱫᱚ ᱧᱚᱜ ᱠᱟᱛᱮ ᱨᱩᱣᱟᱹᱲᱚᱜᱼᱟ ᱵᱤᱱ ᱟᱫᱚ᱾ ᱟᱪᱪᱷᱟ᱾ ᱥᱮ ᱜᱚ, ᱪᱮᱫ ᱮᱢ ᱞᱟᱹᱭᱟ? ᱦᱳᱭ, ᱦᱳᱭ᱾ ᱚ, ᱢᱟ, ᱢᱟ᱾ ᱦᱳᱭ᱾ ᱫᱩ, ᱟᱢ ᱫᱟᱠᱟ ᱞᱩ ᱦᱟᱭ, ᱞᱩᱭ ᱢᱮᱥᱮ, ᱡᱚᱢ ᱠᱟᱜᱼᱟᱭ ᱥᱮ ᱵᱟᱭ ᱡᱚᱢ ᱠᱟᱜᱼᱟ? ᱫᱩ, ᱫᱩ, ᱢᱟ, ᱵᱟᱨᱮ ᱵᱩᱡᱩᱜ ᱢᱮ᱾ ᱮ ᱨᱩᱵᱤ᱾ ᱮ ᱛᱮᱧᱟᱝ, ᱢᱟ, ᱮ ᱛᱮᱧᱟᱝ, ᱟᱢ ᱫᱚ ᱛᱤᱨᱮᱢ ᱦᱮᱡ ᱟᱠᱟᱱᱟ? ᱭᱟ, ᱤᱧ ᱛᱤᱨᱮᱧ ᱦᱮᱡ ᱟᱠᱟᱱᱟ, ᱚᱱᱟ ᱠᱟᱛᱷᱟ ᱫᱚ ᱛᱟᱭᱚᱢ ᱠᱟᱜ ᱢᱮ᱾ ᱟᱢ ᱤᱧ ᱢᱟᱲᱟᱝ ᱞᱟᱹᱭᱟᱹᱧ ᱢᱮᱥᱮ, ᱢᱤᱥᱨᱟᱧ ᱢᱟ ᱟᱹᱰᱤ ᱞᱚᱜᱚᱱ ᱭᱟᱢ ᱟᱹᱜᱩ ᱠᱮᱫᱮ ᱫᱚ᱾ ᱚ ᱦᱚ᱾ ᱟᱨ ᱚᱠᱟ ᱠᱷᱚᱱ ᱭᱟᱢ ᱠᱩᱢᱵᱽᱲᱩ ᱟᱹᱜᱩ ᱠᱮᱫ ᱛᱟᱞᱮᱭᱟ? ᱚᱠᱟ ᱠᱷᱚᱱᱟᱜ ᱵᱟ? ᱦᱳᱭ᱾ ᱮ ᱛᱮᱧᱟᱝ, ᱭᱟ, ᱟᱹᱜᱩ ᱫᱚ ᱦᱟᱱᱟ ᱪᱚᱠᱨᱚᱭ ᱥᱮᱱ ᱠᱷᱚᱱᱟᱜ ᱤᱧ ᱟᱹᱜᱩ ᱟᱠᱟᱫᱮᱭᱟ ᱭᱟ᱾ ᱚ ᱦᱚ᱾ ᱭᱟ, ᱦᱳᱭ ᱭᱟ, ᱟᱫᱚ ᱟᱢ ᱫᱟᱫᱟ ᱠᱟᱹᱴᱤᱡ ᱞᱟᱹᱭᱟᱹᱧ ᱠᱟᱱᱟ, ᱢᱤᱛᱟᱹᱧ ᱠᱟᱱᱟᱭ, ᱭᱟ, ᱟᱹᱰᱤ ᱞᱚᱜᱚᱱᱮ ᱵᱟᱯᱞᱟ ᱜᱚᱫ ᱮᱱ ᱛᱟᱞᱮᱭᱟ, ᱩᱱᱤ ᱫᱚ ᱱᱤᱛ ᱨᱮᱫᱚ ᱵᱟᱝᱟᱭ ᱞᱟᱹᱭᱮᱫ ᱛᱟᱦᱮᱸᱫ, ᱵᱟᱲᱟᱭ ᱠᱮᱜᱼᱟ᱾ ᱚ ᱦᱚ, ᱤᱧ ᱫᱟᱫᱟ ᱵᱟ? ᱦᱳᱭ ᱭᱟ᱾ ᱭᱟ, ᱦᱳᱭ, ᱟᱫᱚ ᱪᱮᱫ ᱮᱢ ᱪᱤᱠᱟᱹᱭᱟ? ᱟᱫᱚ ᱨᱟᱹᱥᱠᱟᱹ ᱜᱮ ᱵᱟᱹᱧ ᱴᱟᱦᱨᱟᱣ ᱫᱟᱲᱮᱭᱟᱜᱼᱟ ᱥᱮ, ᱚᱱᱟ ᱠᱷᱟᱹᱛᱤᱨ ᱤᱧ ᱵᱟᱯᱞᱟ ᱩᱛᱟᱹᱨ ᱜᱚᱫ ᱱᱟ᱾ ᱨᱟᱹᱥᱠᱟᱹ ᱵᱟᱢ ᱥᱟᱢᱵᱲᱟᱣ ᱞᱮᱫ ᱛᱮᱢ ᱵᱟᱯᱞᱟ ᱩᱛᱟᱹᱨ ᱮᱱᱟ ᱵᱟ? ᱦᱳᱭ, ᱦᱳᱭ᱾ ᱟᱪᱪᱷᱟ, ᱴᱷᱤᱠ ᱜᱮᱭᱟ᱾ ᱮ ᱨᱩᱵᱤ, ᱦᱚᱸ᱾ ᱟᱫᱚ ᱱᱚᱜᱼᱚᱭ ᱵᱟᱯᱞᱟ ᱢᱟᱢ ᱵᱟᱯᱞᱟᱭᱮᱱᱟ, ᱟᱫᱚ ᱪᱮᱫ ᱤᱧ ᱞᱟᱹᱭᱟ ᱢᱟᱥᱮ, ᱱᱤᱛᱚᱜ ᱫᱚ ᱟᱫᱚ ᱚᱱᱠᱟ ᱫᱟᱬᱟ ᱠᱚᱫᱚ ᱟᱞᱚᱢ ᱫᱟᱬᱟᱱᱟ᱾ ᱟᱢ ᱫᱟᱫᱟ ᱛᱤᱠᱤᱱ ᱠᱟᱹᱢᱤ ᱠᱚ ᱜᱚᱲᱚᱣᱟᱠᱤᱱ ᱢᱮ, ᱵᱟᱲᱟᱭ ᱠᱮᱜᱼᱟᱢ᱾ ᱟᱨ ᱵᱟᱹᱦᱩ ᱠᱚᱢ ᱟᱹᱜᱩᱣᱟᱱᱫᱮᱭᱟ᱾ ᱮ ᱛᱮᱧᱟᱝ, ᱦᱳᱭ, ᱡᱟᱦᱟᱸᱢ ᱞᱟᱹᱭᱟ ᱚᱱᱟ ᱢᱟ ᱴᱷᱤᱠ ᱠᱟᱛᱷᱟ ᱜᱮ ᱞᱟᱹᱭ ᱢᱟᱢ ᱞᱟᱹᱭᱟ᱾ ᱦᱮᱸ ᱥᱮ ᱛᱮᱧᱟᱝ? ᱦᱳᱭ ᱭᱟ᱾ ᱭᱟ, ᱟᱢ ᱫᱚ ᱦᱟᱸᱰᱮ ᱴᱟᱹᱴᱤ ᱫᱩᱣᱟᱹᱨ ᱠᱷᱚᱱ ᱵᱚᱞᱚ ᱠᱟᱛᱮ ᱥᱤᱫᱷᱟᱹ ᱤᱧ ᱴᱷᱮᱱ ᱜᱮᱢ ᱦᱮᱡ ᱮᱱᱟ ᱥᱮ? ᱭᱟ, ᱥᱤᱫᱷᱟᱹ ᱫᱚ ᱵᱟᱝᱟ᱾ ᱟᱫᱚ ᱫᱟᱜ ᱠᱚᱠᱚ ᱩᱰᱩᱠ ᱠᱟᱜ ᱢᱮᱭᱟ ᱫᱟᱜ ᱠᱚᱠᱚ ᱚᱰᱚᱠ ᱠᱟᱹᱫᱤᱧ ᱛᱮ ᱤᱧ ᱫᱚ ᱡᱚᱢ ᱵᱟᱲᱟ ᱠᱟᱛᱮᱧ ᱦᱮᱡ ᱮᱱᱟ᱾ ᱤᱧ ᱢᱮᱱᱮᱫ ᱭᱟ, ᱨᱩᱵᱤ ᱢᱟ ᱵᱟᱹᱧ ᱧᱮᱞ ᱛᱤᱭᱳᱜ ᱠᱟᱱ ᱫᱚ, ᱵᱟᱲᱟᱭ ᱠᱮᱜᱼᱟᱢ᱾ ᱚ ᱦᱚ᱾ ᱛᱚᱵᱮ ᱫᱟᱠᱟ ᱢᱟᱹᱰᱤ ᱠᱚᱫᱚᱢ ᱡᱚᱢ ᱦᱩᱭ ᱟᱠᱟᱜᱼᱟ? ᱦᱳᱭ ᱭᱟ, ᱨᱩᱵᱤ᱾ ᱮ ᱛᱮᱧᱟᱝ, ᱦᱚᱸ᱾ ᱭᱟ, ᱛᱤᱱᱟᱹᱜ ᱫᱚᱨᱠᱟᱨᱮᱢ ᱦᱮᱡ ᱟᱠᱟᱱ ᱛᱟᱦᱮᱸᱫ? ᱟᱞᱟᱝ ᱢᱟ ᱱᱟᱜ ᱮᱴᱟᱜᱟᱜ ᱨᱚᱯᱚᱲ ᱛᱮᱜᱤᱧ ᱵᱟᱹᱭ ᱟᱠᱟᱫ ᱢᱮ᱾ ᱫᱚᱨᱠᱟᱨ ᱠᱷᱟᱹᱛᱤᱨ ᱜᱮᱢ ᱦᱮᱡ ᱟᱠᱟᱱᱟ ᱥᱮ? ᱦᱮᱸ ᱨᱩᱵᱤ, ᱤᱭᱟᱹ ᱱᱚᱛᱮ ᱠᱷᱩᱴᱟᱹᱦᱟᱴ ᱥᱮᱱᱤᱧ ᱦᱤᱡᱩᱜ ᱠᱟᱱ ᱛᱟᱦᱮᱸᱫ, ᱟᱫᱚ ᱵᱚᱞᱚ ᱛᱚᱨᱟᱜ ᱠᱟᱹᱱᱟᱹᱧ ᱟᱯᱮ ᱴᱷᱮᱱ ᱜᱮ᱾ ᱚ ᱦᱚ ᱦᱚ, ᱱᱚᱱᱛᱮᱢ ᱦᱮᱡ ᱞᱮᱱᱟ, ᱟᱫᱚᱢ ᱦᱤᱨᱤ ᱛᱚᱨᱟᱭᱮᱫ ᱞᱮᱭᱟ ᱵᱟ? ᱦᱳᱭ᱾ ᱮ ᱛᱮᱧᱟᱝ᱾ ᱦᱳᱭ ᱭᱟ᱾ ᱭᱟ, ᱠᱷᱩᱴᱟᱹᱦᱟᱴᱮᱢ ᱪᱟᱞᱟᱜ ᱠᱟᱱᱟ ᱵᱟ? ᱭᱟ, ᱦᱳᱭ, ᱠᱷᱩᱴᱟᱹᱦᱟᱴᱤᱧ ᱪᱟᱞᱟᱜ ᱠᱟᱱᱟ, ᱟᱫᱚ ᱱᱚᱰᱮᱧ ᱵᱚᱞᱚ ᱛᱚᱨᱟᱜ ᱠᱟᱱ ᱛᱟᱦᱮᱸᱫ᱾ ᱮ ᱛᱮᱧᱟᱝ, ᱭᱟ, ᱦᱚᱸ᱾ ᱡᱚᱠᱷᱚᱱ ᱟᱢ ᱠᱷᱩᱴᱟᱹᱦᱟᱴᱮᱢ ᱪᱟᱞᱟᱜ ᱠᱟᱱᱟ, ᱭᱟ, ᱛᱚᱵᱮ ᱠᱷᱟᱱ ᱫᱚ ᱤᱧ ᱦᱚᱸᱧ ᱪᱟᱞᱟᱣ ᱛᱚᱨᱟᱜᱼᱟ, ᱪᱚ ᱥᱟᱶ ᱥᱟᱶ ᱞᱟᱝ ᱪᱟᱞᱟᱜᱼᱟ᱾ ᱟᱪᱪᱷᱟ, ᱴᱷᱤᱠ ᱜᱮᱭᱟ, ᱫᱮᱞᱟ ᱦᱤᱡᱩᱜ ᱢᱮ᱾ ᱢᱤᱥᱨᱟᱧ ᱠᱚ ᱮᱸᱜᱟᱛᱮ ᱪᱮᱫ ᱠᱚᱢ ᱠᱤᱨᱤᱧ ᱠᱟᱣᱫᱮᱭᱟ, ᱵᱟᱢ ᱠᱤᱨᱤᱧ ᱠᱟᱣᱫᱮᱭᱟ, ᱠᱤᱨᱤᱧ ᱛᱚᱨᱟᱭᱟᱢ ᱵᱟᱭᱟ᱾ ᱦᱳᱭ, ᱦᱳᱭ᱾ ᱦᱳᱭ, ᱦᱤᱡᱩᱜ ᱢᱮ ᱫᱮᱞᱟ᱾ ᱮ ᱛᱤᱭᱟ ᱢᱟᱭᱟ᱾ ᱭᱟ, ᱱᱚᱣᱟ ᱜᱚᱲᱟ ᱨᱮᱫᱚ ᱜᱩᱨᱤᱡ ᱫᱚ ᱢᱮᱱᱟᱜ ᱜᱮᱭᱟ᱾ ᱥᱟᱞᱟ ᱭᱟ, ᱱᱚᱣᱟ ᱜᱚᱲᱟ ᱜᱩᱨᱤᱡ ᱫᱚ ᱵᱮᱲᱟ ᱠᱚ ᱨᱟᱠᱟᱵ ᱮᱱ ᱫᱚ᱾ ᱪᱮᱫ ᱫᱟᱜ ᱛᱮ ᱵᱟᱨᱭᱟ ᱵᱟᱨᱭᱟ ᱵᱟᱹᱦᱩ ᱠᱩᱲᱤ ᱢᱮᱱᱟᱜ ᱠᱤᱱᱟ᱾ ᱱᱚᱣᱟ ᱜᱩᱨᱤᱡ ᱜᱤᱰᱤ ᱵᱟᱹᱠᱤ ᱥᱚᱢᱚᱭ ᱟᱠᱟᱱ ᱛᱟᱭ ᱵᱟᱹᱠᱤᱱ ᱜᱤᱰᱤ ᱟᱠᱟᱫ᱾ ᱟᱨ ᱮᱨᱟ ᱛᱤᱧ ᱫᱚ ᱚᱠᱟᱭᱮᱱᱟ ᱭᱟ? ᱮ ᱜᱚ! ᱮ ᱜᱚ! ᱭᱟ, ᱫᱮᱞᱟ ᱥᱮ ᱱᱟᱛᱮ ᱦᱮᱡ ᱞᱮᱱ ᱢᱮ ᱱᱚᱣᱟ ᱜᱚᱲᱟ ᱥᱮᱫ᱾ ᱚᱱᱟ ᱜᱩᱨᱤᱡ ᱦᱚᱸ ᱭᱟ ᱵᱟᱹᱠᱤᱱ ᱜᱤᱰᱤ ᱫᱚ᱾ ᱢᱟᱥᱮ, ᱢᱟᱥᱮ᱾ ᱪᱮᱫ ᱫᱚᱢ ᱦᱩᱨᱤ ᱟᱠᱟᱜᱼᱟ? ᱪᱮᱫ ᱤᱧ ᱦᱩᱨᱤᱭᱮᱜᱼᱟ ᱵᱟ? ᱦᱳᱭ? ᱮ ᱜᱚ, ᱭᱟ, ᱚᱱᱟ ᱜᱩᱨᱤᱡ ᱜᱤᱰᱤ ᱠᱟᱜ ᱢᱮᱥᱮ᱾ ᱪᱮᱫ? ᱤᱧ ᱜᱩᱨᱤᱡ ᱤᱧ ᱜᱤᱰᱤᱭᱟ? ᱚᱱᱟ ᱦᱚᱸ ᱤᱧᱤᱧ ᱜᱤᱰᱤᱭᱟ ᱜᱩᱨᱤᱡ? ᱟᱢ ᱫᱚ ᱵᱟᱢ ᱵᱟᱰᱟᱭ ᱛᱮ? ᱤᱧ ᱫᱚ ᱤᱝᱞᱤᱥ ᱢᱤᱰᱤᱭᱟᱢ ᱠᱩᱲᱤ ᱠᱟᱹᱱᱟᱹᱧ ᱯᱟᱨᱮ᱾ ᱦᱳᱭ, ᱤᱧ ᱦᱚᱸᱧ ᱵᱟᱰᱟᱭ ᱜᱮᱭᱟ᱾ ᱚᱱᱟ ᱛᱮᱜᱮ ᱛᱚ ᱫᱤᱱ ᱦᱤᱞᱳᱜ ᱢᱟ ᱤᱝᱞᱤᱥ ᱵᱷᱤᱰᱤᱭᱳᱢ ᱧᱮᱞ᱾ ᱪᱮᱫ? ᱤᱧᱤᱧ ᱧᱮᱞ ᱠᱮᱫ ᱟᱨ ᱵᱟᱹᱧ ᱧᱮᱞ ᱠᱮᱫ, ᱟᱢᱟᱜ ᱫᱚ ᱪᱮᱫ ᱪᱟᱞᱟᱣ ᱮᱱᱟ? ᱪᱮᱫ ᱪᱟᱞᱟᱣ ᱮᱱᱟ ᱤᱧᱟᱜ ᱫᱚ? ᱭᱟ, ᱤᱧᱟᱜ ᱫᱚ ᱪᱮᱫ ᱦᱚᱸ ᱵᱟᱝ ᱪᱟᱞᱟᱣ ᱠᱟᱱᱟ᱾ ᱚᱱᱟᱜᱮ ᱤᱧ ᱦᱚᱸᱧ ᱞᱟᱹᱭᱮᱫ, ᱟᱢ ᱤᱝᱞᱤᱥ ᱢᱤᱰᱤᱭᱟᱢ ᱨᱮ ᱯᱟᱲᱦᱟᱣᱮᱱ ᱟᱨ ᱩᱰᱤᱭᱟ ᱢᱤᱰᱤᱭᱟᱢ ᱨᱮ ᱯᱟᱲᱦᱟᱣᱮᱱ, ᱟᱢ ᱱᱚᱰᱮ ᱜᱩᱨᱤᱡ ᱜᱤᱰᱤ ᱢᱮ᱾ ᱤᱧ ᱠᱚᱫᱚ ᱵᱟᱹᱧ ᱜᱤᱰᱤ ᱫᱟᱲᱮᱭᱟᱜᱼᱟ ᱜᱩᱨᱤᱡ ᱠᱚ᱾ ᱵᱟᱢ ᱜᱤᱰᱤ ᱫᱟᱲᱮᱭᱟᱜᱼᱟ? ᱭᱟ ᱦᱳᱭ, ᱟᱢ ᱡᱩᱫᱤ ᱰᱷᱮᱨ ᱰᱷᱮᱨ ᱵᱟᱢ ᱜᱤᱰᱤ ᱫᱟᱲᱮᱭᱟᱜᱼᱟ ᱢᱮᱱᱠᱷᱟᱱ ᱫᱚ ᱠᱟᱹᱴᱤᱡ ᱠᱟᱹᱴᱤᱡ ᱜᱤᱰᱤ ᱢᱮᱥᱮ᱾ ᱤᱧ ᱫᱚ ᱚᱱᱟ ᱠᱟᱹᱴᱤᱡ ᱠᱟᱹᱴᱤᱡ ᱦᱚᱸ ᱵᱟᱹᱧ ᱜᱤᱰᱤ ᱫᱟᱲᱮᱭᱟᱜᱼᱟ᱾ ᱠᱟᱹᱴᱤᱡ ᱠᱟᱹᱴᱤᱡ ᱦᱚᱸ ᱵᱟᱢ ᱜᱤᱰᱤ ᱫᱟᱲᱮᱭᱟᱜᱼᱟ, ᱟᱫᱚ ᱟᱢ ᱫᱚ ᱪᱮᱫ ᱮᱢ ᱪᱤᱠᱟᱹ ᱫᱟᱲᱮᱭᱟᱜᱼᱟ? ᱟᱢ ᱫᱚ ᱪᱮᱫ ᱵᱟᱢ ᱵᱟᱲᱟᱭ ᱛᱮ? ᱤᱧ ᱫᱚ ᱢᱤᱫᱴᱟᱝ ᱠᱤᱥᱟᱹᱬ ᱚᱲᱟᱜ ᱨᱮ ᱦᱚᱯᱚᱱ ᱮᱨᱟ ᱠᱟᱹᱱᱟᱹᱧ, ᱤᱝᱞᱤᱥ ᱢᱤᱰᱤᱭᱟᱢ ᱨᱮ ᱯᱟᱲᱦᱟᱜ ᱠᱟᱱ ᱛᱟᱦᱮᱱᱟ ᱯᱟᱨᱟ᱾ ᱟᱨᱦᱚᱸ ᱤᱱᱟᱹ ᱰᱟᱭᱞᱚᱜ ᱜᱮ ᱢᱟᱨᱟᱣ ᱟᱹᱫᱤᱧᱟ᱾ ᱭᱟ, ᱦᱳᱭ, ᱚᱱᱟ ᱫᱚᱧ ᱵᱟᱰᱟᱭ ᱜᱮᱭᱟ, ᱤᱝᱞᱤᱥ ᱢᱤᱰᱤᱭᱟᱢ ᱨᱮ ᱯᱟᱲᱦᱟᱜ ᱠᱟᱱ ᱛᱟᱦᱮᱸᱫ᱾ ᱟᱨ ᱱᱚᱰᱮ ᱜᱩᱨᱤᱡ ᱜᱤᱰᱤ ᱢᱮᱥᱮ᱾ ᱤᱧ ᱠᱚᱫᱚ ᱵᱟᱹᱧ ᱜᱤᱰᱤ ᱫᱟᱲᱮᱭᱟᱜᱼᱟ, ᱢᱮᱛᱟᱫ ᱢᱤᱭᱟᱹᱧ᱾ ᱦᱟᱸᱰᱮ ᱫᱟᱹᱭ ᱢᱮᱱᱟᱭᱟ, ᱩᱱᱤ ᱜᱤᱰᱤ ᱦᱚᱪᱚᱭ ᱢᱮ, ᱤᱧ ᱫᱚᱧ ᱪᱟᱞᱟᱜ ᱠᱟᱱᱟ᱾ ᱮ ᱜᱳ, ᱭᱟ, ᱟᱸᱡᱚᱢ ᱞᱮᱢ ᱥᱮ᱾ ᱪᱷᱤ, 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 ᱪᱷᱤ᱾ ᱥᱟᱞᱟ, ᱚᱠᱟ ᱞᱮᱠᱟᱱ ᱢᱟᱹᱭ ᱡᱩᱭᱤ ᱵᱟᱯᱞᱟᱭᱮᱱᱟ? ᱱᱚᱰᱮ ᱜᱩᱨᱤᱡ ᱜᱤᱰᱤ ᱢᱤᱫᱴᱮᱱ ᱵᱟᱭ ᱪᱷᱩᱴᱟᱹᱣ ᱫᱟᱲᱮᱭᱟᱜᱼᱟ᱾ ᱦᱟᱹᱱᱤ, ᱤᱧ ᱫᱟᱫᱟᱭ ᱵᱟᱹᱦᱩᱭ ᱠᱚᱭᱚᱜ ᱟᱠᱟᱫᱮᱭᱟ, ᱩᱱᱤ ᱱᱟᱜ ᱱᱚᱣᱟᱭ ᱜᱤᱰᱤᱭᱟ᱾ ᱟᱨ ᱥᱟᱞᱟ ᱱᱩᱭ ᱮᱨᱟ ᱛᱤᱧ ᱦᱚᱸ ᱪᱮᱫ ᱭᱟ ᱵᱟᱹᱲᱛᱤ ᱠᱟᱛᱷᱟᱧ ᱢᱮᱛᱟᱭᱟ, ᱵᱟᱹᱲᱛᱤ ᱠᱟᱛᱷᱟ ᱞᱟᱹᱭ ᱦᱚᱸ ᱵᱟᱹᱧ ᱫᱟᱲᱮᱭᱟᱭᱟ᱾ ᱪᱮᱫᱟᱜ ᱥᱮ ᱭᱟ ᱠᱤᱥᱟᱹᱬ ᱚᱲᱟᱜ ᱨᱤᱱᱤᱡ ᱦᱚᱯᱚᱱ ᱮᱨᱟ ᱠᱟᱱ ᱫᱚ᱾ ᱵᱟᱝ, ᱵᱟᱭ ᱪᱷᱩᱴᱟᱹᱣᱟ, ᱟᱫᱚ ᱪᱤᱠᱟᱹᱭᱟ? ᱪᱷᱩᱴᱟᱹᱣ ᱦᱚᱪᱚᱱᱚᱜ, ᱤᱧ ᱦᱤᱞᱤ ᱱᱟᱜ ᱜᱤᱰᱤ ᱜᱚᱫ ᱠᱟᱜᱼᱟ᱾ ᱦᱟᱯᱮ, ᱤᱧ ᱦᱚᱸ ᱚᱱᱛᱮ ᱪᱷᱚᱠᱚ ᱥᱮᱱᱤᱧ ᱪᱟᱞᱟᱣ ᱞᱮᱱ ᱜᱮ᱾ ᱢᱟᱥᱮ, ᱢᱟᱥᱮ, ᱚᱲᱟᱜ ᱨᱮ ᱡᱩᱫᱤᱧ ᱛᱟᱦᱮᱸ ᱠᱚᱜᱼᱟ, ᱱᱤᱛ ᱛᱮᱫᱚ ᱪᱟᱦᱟ ᱠᱚᱠᱚ ᱮᱢᱟᱹᱧ ᱠᱚᱜᱼᱟ᱾ ᱱᱚᱰᱮ ᱢᱟ ᱦᱟᱱᱮ ᱪᱟᱦᱟ ᱦᱚᱸ ᱵᱟᱠᱚ ᱮᱢᱟᱹᱧ ᱠᱟᱱᱟ᱾ ᱮ ᱢᱟᱹᱭ, ᱵᱮᱨᱮᱫ ᱮᱱᱟᱢ ᱵᱟ? ᱦᱳᱭ᱾ ᱚᱦᱚ, ᱫᱩᱥᱮ ᱚᱸᱰᱮ ᱫᱟᱜ ᱤᱧ ᱵᱟᱥᱟᱝ ᱠᱟᱜᱼᱟ, ᱪᱩᱞᱦᱟᱹ ᱨᱮ ᱪᱟᱞᱟᱣ ᱜᱚᱫᱚᱜ ᱢᱮᱥᱮ, ᱥᱮᱸᱜᱮᱞ ᱩᱥᱠᱩᱨ ᱜᱚᱫᱟᱜ ᱢᱮ᱾ ᱤᱧ ᱠᱚᱫᱚ ᱵᱟᱹᱧ ᱪᱟᱞᱟᱜᱼᱟ᱾ ᱮᱱᱟ ᱩᱥᱠᱩᱨ ᱜᱚᱫᱟᱢ, ᱱᱚᱰᱮ ᱪᱟᱣᱞᱮᱧ ᱵᱟᱪᱷᱟᱣᱮᱫ ᱟᱹᱧ᱾ ᱮ ᱫᱟᱹᱭ, ᱪᱟᱣᱞᱮ ᱵᱟᱪᱷᱟᱣ ᱠᱟᱛᱮ ᱨᱮᱱᱟᱜ ᱥᱮᱸᱜᱮᱞ ᱢᱟᱢ ᱩᱥᱠᱩᱨ ᱫᱟᱲᱮᱭᱟᱜ ᱜᱮ ᱫᱚ᱾ ᱮᱱᱟ ᱟᱢ ᱱᱤᱛᱚᱜ ᱵᱮᱨᱮᱫ ᱩᱰᱩᱠ ᱮᱱᱟ, ᱩᱥᱠᱩᱨ ᱜᱚᱫ ᱞᱮᱠᱷᱟᱱ ᱪᱮᱫ ᱪᱤᱠᱟᱹ ᱜᱚᱫᱚᱜᱼᱟ, ᱞᱟᱹᱭ ᱢᱮᱥᱮ? ᱤᱧ ᱫᱚ ᱵᱟᱹᱧ ᱩᱥᱠᱩᱨᱟᱜᱼᱟ᱾ ᱮᱱᱟ ᱟᱫᱚ ᱵᱮᱲᱟ ᱨᱟᱠᱟᱵ ᱵᱮᱨᱮᱫ ᱮᱱᱟ, ᱪᱮᱫ ᱦᱚᱸ ᱱᱟᱦᱟᱜ ᱡᱟᱦᱟᱱᱟᱜ ᱤᱧ ᱟᱹᱪᱩ ᱢᱮᱭᱟ, ᱚᱱᱟ ᱦᱚᱸ ᱵᱟᱢ ᱪᱷᱩᱴᱟᱹᱜᱼᱟ ᱵᱟ? ᱟᱹᱰᱤ ᱡᱟᱹᱥᱛᱤ ᱟᱹᱰᱤ ᱵᱟᱹᱲᱛᱤᱢ ᱠᱷᱟᱹᱴᱩᱣᱟᱹ ᱜᱚᱫ ᱠᱮᱭᱟ ᱥᱮ ᱠᱷᱟᱹᱞᱤ ᱨᱚᱲ ᱜᱚᱫᱮᱜ ᱟᱢ? ᱟᱫᱚ ᱪᱮᱫ ᱱᱟ ᱵᱟᱝᱟ, ᱵᱟᱹᱧ ᱠᱟᱹᱢᱤᱭᱮᱫᱼᱟ, ᱡᱚᱛᱚᱱᱟᱜ ᱜᱮ ᱛᱚ ᱤᱧ ᱜᱤᱧ ᱠᱟᱹᱢᱤᱭᱮᱫ᱾ ᱚᱱᱠᱟ ᱠᱷᱟᱱ ᱫᱚ ᱜᱤᱛᱤᱡ ᱴᱷᱮᱱ ᱪᱟᱦᱟᱢ ᱤᱫᱤ ᱦᱚᱴᱚᱣᱟᱹᱧ ᱠᱚᱜᱼᱟ᱾ ᱦᱳᱭ ᱱᱟ, ᱨᱟᱡᱟ ᱦᱚᱯᱚᱱ ᱮᱨᱟ ᱠᱟᱱᱟᱢ ᱥᱮ, ᱜᱤᱛᱤᱡ ᱴᱷᱮᱱ ᱜᱮ ᱪᱟᱦᱟᱧ ᱤᱫᱤ ᱦᱚᱴᱚ ᱟᱢᱟ᱾ ᱟᱫᱚ ᱵᱟᱝ ᱠᱟᱹᱢᱤ ᱜᱟᱱᱟ᱾ ᱟᱨ ᱟᱢ ᱫᱚ ᱵᱟᱢ ᱵᱟᱰᱟᱭ ᱛᱮ, ᱤᱧ ᱫᱚ ᱢᱤᱫᱴᱟᱝ ᱤᱝᱞᱤᱥ ᱢᱤᱰᱤᱭᱟᱢ ᱠᱩᱲᱤ ᱠᱟᱱ ᱫᱩᱧ᱾ ᱚ, ᱢᱟ ᱫᱚ ᱫᱷᱟᱹᱨᱛᱤᱢ ᱫᱤᱯᱤᱞ ᱜᱚᱫ ᱟᱠᱟᱫ, ᱤᱝᱞᱤᱥ ᱢᱤᱰᱤᱭᱟᱢ ᱨᱮ ᱯᱟᱲᱦᱟᱣ ᱜᱚᱫ ᱟᱠᱟᱱ ᱛᱟᱦᱮᱸᱫ᱾ ᱤᱧ ᱦᱚᱸ ᱩᱲᱤᱭᱟ ᱢᱤᱰᱤᱭᱟᱢ ᱠᱩᱲᱤ ᱠᱟᱹᱱᱟᱹᱧ, ᱡᱮ ᱠᱟᱹᱢᱤ ᱞᱟᱹᱭᱟᱢ ᱠᱟᱱᱟ ᱚᱱᱟ ᱠᱟᱹᱢᱤ ᱢᱮ᱾ ᱟᱢᱟᱜ ᱠᱟᱛᱷᱟ ᱨᱤᱧ ᱠᱟᱹᱢᱤᱭᱟ ᱥᱮ? ᱟᱫᱚ ᱵᱟᱢ ᱠᱟᱹᱢᱤᱭᱟ? ᱤᱧ ᱠᱚᱫᱚ ᱵᱟᱹᱧ ᱠᱟᱹᱢᱤ ᱫᱟᱲᱮᱭᱟᱜᱼᱟ᱾ ᱠᱟᱱ ᱱᱚᱰᱮ ᱫᱚ ᱦᱮᱡ ᱟᱠᱟᱱᱟᱭ᱾ ᱤᱧ ᱠᱚᱫᱚ ᱪᱮᱫ ᱦᱚᱸ ᱵᱟᱹᱧ ᱠᱟᱹᱢᱤᱭᱟ, ᱠᱟᱹᱢᱤ ᱢᱮ ᱟᱢ᱾ ᱟᱫᱚ ᱡᱟᱹᱥᱛᱤ ᱟᱞᱚᱢ ᱦᱩᱨᱤᱭᱟ᱾ ᱱᱚᱰᱮ ᱫᱚ ᱞᱟᱹᱭ ᱢᱮᱥᱮ᱾ ᱡᱟᱹᱥᱛᱤ ᱟᱞᱚᱢ ᱦᱩᱨᱤᱭᱟ, ᱛᱷᱤᱨ ᱛᱷᱤᱨ ᱛᱮ ᱠᱟᱹᱢᱤ ᱢᱮ᱾ ᱪᱮᱫ ᱱᱚᱰᱮ ᱦᱮᱡ ᱠᱟᱛᱮ ᱟᱢ ᱫᱚ ᱛᱚᱯᱟ ᱛᱚᱯᱟᱢ ᱡᱚᱢᱟ ᱵᱟᱝ? ᱤᱧ ᱫᱚ ᱰᱟᱹᱝᱨᱤ ᱞᱮᱠᱟᱧ ᱠᱷᱟᱴᱟᱜᱼᱟ ᱱᱚᱰᱮ᱾ ᱟᱹᱰᱤ ᱟᱫᱚ ᱰᱟᱹᱝᱨᱤ ᱞᱮᱠᱟᱢ ᱠᱷᱟᱴᱟᱣ ᱜᱚᱫᱚᱜ ᱠᱟᱱᱟ ᱥᱮ? ᱵᱟᱝᱟ, ᱡᱟᱹᱥᱛᱤ ᱟᱞᱚᱢ ᱦᱩᱨᱤᱭᱟ, ᱵᱟᱝᱠᱷᱟᱱ ᱪᱟᱣᱞᱮ ᱠᱚᱞᱟᱝ ᱛᱚᱵᱮᱫ ᱟᱢᱟ᱾ ᱩᱱᱟᱹᱜ ᱠᱟᱹᱢᱤ ᱠᱟᱡᱽ ᱢᱟ ᱪᱮᱫ ᱛᱮᱫ ᱦᱚᱸ ᱵᱟᱭ ᱵᱟᱰᱟᱭᱟ᱾ ᱱᱚᱰᱮ ᱵᱮᱲᱟ ᱨᱟᱠᱟᱵ ᱮ ᱵᱮᱨᱮᱫ ᱟᱭ, ᱟᱨᱦᱚᱸ ᱟᱡ ᱜᱮ ᱯᱷᱩᱴᱟᱹᱱᱤᱭᱟᱭ᱾ ᱤᱧ ᱪᱤᱞᱤ ᱯᱮ ᱧᱟᱢ ᱠᱤᱫᱤᱧᱟ? ᱠᱤᱫᱤᱧᱟ᱾ ᱮ ᱜᱚ, ᱭᱟᱢ ᱪᱤᱠᱟᱹ ᱜᱚᱫ ᱱᱟ? ᱵᱟᱝᱟ, ᱵᱟᱝᱟ, ᱟᱢ ᱞᱟᱹᱭ ᱢᱮ, ᱤᱧ ᱪᱤᱞᱤ ᱯᱮ ᱧᱟᱢ ᱠᱤᱫᱤᱧᱟ? ᱭᱟ, ᱢᱟᱹᱱᱢᱤ ᱜᱮᱞᱮ ᱧᱟᱢ ᱟᱠᱟᱫ ᱢᱮᱭᱟ᱾ ᱪᱮᱫ ᱮᱢ ᱪᱤᱠᱟᱹᱭᱮᱱᱟ, ᱚᱱᱟ ᱞᱟᱹᱭ ᱢᱮ᱾ ᱪᱮᱫ ᱤᱧ ᱪᱤᱠᱟᱹᱭᱮᱱᱟ? ᱦᱳᱭ᱾ ᱟᱢ ᱦᱤᱞᱤ ᱤᱧ ᱫᱩᱱᱤᱭᱟᱹ ᱨᱚᱲᱤᱧ ᱠᱟᱱᱟ, ᱫᱩᱱᱤᱭᱟᱹ ᱨᱮᱭᱟᱜ ᱞᱟᱹᱭᱟᱹᱧ ᱠᱟᱱᱟ᱾ ᱫᱩᱱᱤᱭᱟᱹ ᱨᱚᱲᱮᱫ ᱢᱮᱭᱟ, ᱭᱟ, ᱪᱮᱫ ᱠᱚ ᱨᱚᱲ ᱜᱚᱫ ᱠᱮᱫ ᱢᱮᱭᱟ? ᱫᱩᱱᱤᱭᱟᱹ ᱢᱤᱛᱟᱹᱧ ᱠᱟᱱᱟ, ᱫᱩᱱᱤᱭᱟᱹ ᱮᱜᱮᱨᱤᱧ ᱠᱟᱱᱟ, ᱟᱨᱦᱚᱸ ᱪᱮᱫ ᱠᱚᱭ ᱞᱟᱹᱭᱟᱫᱤᱧᱟ ᱵᱟᱲᱟᱭᱟᱢ? ᱛᱷᱤᱨᱚᱜ ᱢᱮ ᱜᱚ, ᱛᱷᱤᱨᱚᱜ ᱢᱮ, ᱤᱱᱟᱹᱜ ᱜᱮ ᱞᱟᱹᱭ ᱢᱮ᱾ ᱴᱷᱤᱠ ᱜᱮᱭᱟ, ᱤᱧ ᱦᱤᱞᱤ ᱦᱟᱱᱟ ᱱᱚᱣᱟ ᱠᱟᱛᱷᱟ ᱞᱟᱹᱭᱟᱢ ᱠᱟᱱᱟ ᱛᱚ ᱠᱟᱹᱢᱤ ᱜᱮ ᱵᱟᱝ ᱧᱩᱛᱩᱢᱟᱜ ᱠᱟᱱ ᱛᱟᱢᱟ᱾ ᱫᱮᱞᱟ ᱦᱤᱡᱩᱜ ᱢᱮ᱾ ᱦᱮᱛᱤᱭᱟ ᱦᱤᱞᱤ, ᱤᱧ ᱵᱟᱹᱦᱩ ᱫᱚ ᱪᱤᱞᱤᱢ ᱧᱟᱢ ᱠᱮᱫᱮᱭᱟ? ᱰᱟᱹᱝᱨᱤᱢ ᱧᱟᱢ ᱠᱮᱫᱮᱭᱟ ᱥᱮ ᱵᱟᱝ? ᱭᱟ, ᱥᱤᱢ ᱥᱩᱠᱨᱤ ᱞᱮᱠᱟᱢ ᱠᱷᱟᱴᱟᱣ ᱞᱟᱹᱜᱤᱫ ᱤᱧ ᱵᱟᱹᱦᱩ ᱵᱟ᱾ ᱭᱟ, ᱠᱟᱹᱢᱤ ᱨᱮ ᱠᱟᱹᱢᱤ ᱜᱮ ᱵᱟᱢ ᱧᱩᱛᱩᱢᱟᱜ ᱠᱟᱱ ᱛᱟᱭᱟ᱾ ᱦᱮᱸ? ᱪᱤᱞᱤᱢ ᱵᱷᱟᱹᱵᱤ ᱠᱮᱫᱮᱭᱟ ᱤᱧ ᱵᱟᱹᱦᱩ ᱫᱚ? ᱭᱟ, ᱟᱢ ᱦᱚᱸ ᱢᱮᱱᱟᱢ ᱫᱚ, ᱟᱢ ᱦᱚᱸ ᱠᱟᱹᱢᱤ ᱢᱮᱥᱮ᱾ ᱦᱟᱹᱴᱤ ᱦᱟᱹᱴᱤ ᱵᱤᱱ ᱠᱟᱹᱢᱤ ᱞᱮᱠᱷᱟᱱ ᱪᱮᱫ ᱪᱤᱠᱟᱹᱜᱼᱟ? ᱦᱮᱸ? ᱤᱧ ᱵᱟᱹᱦᱩ ᱮᱠᱞᱟ ᱛᱮᱢ ᱠᱟᱹᱢᱤ ᱦᱚᱪᱚᱭᱟ ᱵᱟ? ᱮᱛᱮ ᱪᱟᱞᱠᱷᱟᱱᱮ ᱢᱟᱹᱭᱡᱩ, ᱱᱚᱜᱼᱚᱭ ᱱᱚᱣᱟ ᱪᱟᱞᱟᱣ ᱠᱟᱛᱮ ᱦᱮᱨᱮᱞ ᱞᱟᱹᱭ ᱦᱚᱴᱚ ᱟᱠᱟᱫᱮᱭᱟ ᱵᱟᱝ? ᱦᱚᱠ ᱠᱟᱛᱷᱟ ᱞᱟᱹᱭᱟᱢ ᱠᱟᱱ ᱠᱷᱟᱱ ᱢᱟ ᱟᱹᱰᱤ ᱡᱚᱞᱟᱢ ᱵᱩᱡᱷᱟᱹᱣ ᱜᱚᱫᱮᱜᱼᱟ, ᱦᱮᱸ? ᱠᱟᱛᱷᱟ ᱡᱩᱛᱤ ᱵᱮᱱᱟᱣ ᱠᱟᱛᱮᱢ ᱞᱟᱹᱭ ᱟᱠᱟᱫ ᱱᱩᱭ ᱴᱷᱮᱱ ᱚᱱᱠᱟ ᱜᱮ ᱫᱟᱠᱟ ᱩᱛᱩ ᱵᱟᱢ ᱵᱮᱱᱟᱣᱮᱜᱼᱟ? ᱟᱫᱚ ᱟᱢ ᱢᱟ ᱪᱚᱸᱫᱟᱭ ᱨᱮᱦᱚᱸ ᱧᱩᱛᱩᱢᱟᱜ ᱠᱟᱱ ᱛᱤᱧᱟ ᱵᱟᱝ? ᱟᱹᱰᱤ ᱡᱳᱨ ᱮᱢ ᱠᱟᱹᱢᱤ ᱜᱚᱫᱮᱜᱼᱟ᱾ ᱟᱫᱚ ᱵᱟᱹᱧ ᱠᱟᱹᱢᱤᱭᱟ ᱵᱟᱝ? ᱵᱮᱲᱟ ᱵᱟᱹᱥᱭᱟᱹᱢ ᱮᱢ ᱵᱮᱨᱮᱫ ᱠᱟᱱᱟ, ᱚᱱᱟ ᱪᱟᱦᱟᱢ ᱠᱚ ᱠᱚᱭ ᱠᱟᱱᱟ, ᱱᱚᱰᱮ ᱫᱚ ᱪᱮᱫ ᱨᱟᱹᱱᱤ ᱠᱟᱱᱟᱢ? ᱤᱧ ᱡᱟᱦᱟᱸ ᱵᱮᱱᱟᱣ ᱠᱟᱛᱮ ᱮᱢᱟᱢ ᱫᱚ᱾ ᱨᱟᱹᱱᱤᱭᱮᱱᱟᱹᱧ ᱟᱨ ᱵᱟᱭ ᱨᱟᱹᱱᱤᱭᱮᱱ᱾ ᱟᱢ ᱫᱚ ᱪᱮᱫ ᱵᱟᱢ ᱵᱟᱲᱟᱭᱟ ᱛᱮ ᱤᱧ ᱫᱚ ᱤᱝᱞᱤᱥ ᱢᱤᱰᱤᱭᱟᱢ ᱠᱩᱲᱤ ᱠᱟᱹᱱᱟᱹᱧ? ᱤᱝᱞᱤᱥ ᱢᱤᱰᱤᱭᱟᱢ ᱫᱚ ᱛᱟᱦᱮᱸ ᱠᱟᱱᱟ ᱵᱟᱝ? ᱮᱱᱟ ᱢᱟ, ᱱᱩᱭ ᱢᱟᱹᱜᱤ ᱦᱟᱱᱮ ᱩᱰᱤᱭᱟ ᱢᱟᱰᱚ ᱮᱢᱟᱜ ᱫᱤᱧᱟᱭ᱾ ᱦᱟᱯᱮ, ᱟᱡ ᱦᱚᱸ ᱤᱝᱞᱤᱥ ᱢᱟᱰᱚᱧ ᱮᱢᱟᱭ ᱠᱟᱱᱟ ᱦᱟᱸᱜ᱾ ᱥᱟᱹᱲᱤ ᱢᱟᱹᱭᱡᱩ, ᱤᱧᱮᱢ ᱰᱷᱤᱥᱩᱝ ᱤᱧᱟ ᱵᱟ? ᱤᱧᱮᱢ ᱰᱷᱤᱥᱩᱝ ᱤᱧᱟ? ᱟᱢ ᱪᱮᱫ ᱠᱷᱟᱹᱛᱤᱨ ᱤᱧᱮᱢ ᱰᱷᱤᱥᱩᱝ ᱤᱧᱟ? ᱤᱧ ᱞᱟᱹᱭ ᱢᱮ ᱞᱚᱜᱚᱱ᱾ ᱞᱚᱜᱚᱱ ᱪᱮᱫ ᱠᱷᱟᱹᱛᱤᱨ ᱮᱢ ᱰᱷᱤᱥᱩᱝ ᱤᱧᱟ? ᱪᱮᱫ ᱠᱷᱟᱹᱛᱤᱨ? ᱮ ᱜᱚ, ᱟᱲᱟᱜ ᱠᱟᱭ ᱢᱮ᱾ ᱮ ᱵᱟᱹᱦᱩ, ᱟᱞᱚᱵᱤᱱ ᱪᱟᱯᱟᱣᱟ ᱥᱮ᱾ ᱟᱲᱟᱜ ᱠᱟᱭ ᱵᱤᱱ ᱥᱮ, ᱟᱲᱟᱜ ᱠᱟᱭ ᱵᱤᱱ, ᱟᱲᱟᱜ ᱠᱟᱭ ᱵᱤᱱ, ᱟᱲᱟᱜ ᱠᱟᱭ ᱵᱤᱱ, ᱩᱱᱠᱩ ᱵᱤᱱ ᱧᱩᱨ ᱠᱮᱫ ᱛᱟᱹᱵᱤᱱ ᱫᱚ᱾ ᱮ ᱨᱩᱜᱤ ᱭᱟ, ᱪᱮᱫ ᱮᱢ ᱠᱚᱭᱚᱜ ᱠᱟᱫᱮᱭᱟ? ᱪᱮᱫ ᱠᱤᱢᱤᱱᱤᱧ ᱟᱨ ᱵᱟᱹᱦᱩ ᱠᱤᱱ ᱛᱟᱯᱟᱢ ᱠᱟᱱ ᱫᱚ, ᱭᱟ ᱩᱱᱠᱤᱱ ᱪᱷᱟᱰᱟᱣ ᱠᱤᱱ ᱢᱮ᱾ ᱮ ᱫᱟ, ᱭᱟ ᱟᱞᱚᱢ ᱵᱷᱮᱡᱟᱭᱟ ᱥᱮ, ᱤᱧ ᱫᱚ ᱵᱟᱹᱧ ᱪᱷᱟᱰᱟᱣ ᱫᱟᱲᱮᱭᱟᱠᱤᱱᱟ᱾ ᱩᱱᱠᱤᱱ ᱫᱚ ᱯᱩᱥᱤ ᱞᱮᱠᱟ ᱨᱟᱢᱟ ᱩᱰᱩᱠ ᱠᱟᱛᱮ ᱠᱤᱱ ᱨᱟᱪᱟᱜᱚᱜ ᱠᱟᱱᱟ᱾ ᱤᱧ ᱡᱩᱫᱤ ᱪᱟᱞᱟᱣ ᱠᱟᱛᱮ ᱴᱷᱤᱠ ᱱᱟ, ᱤᱧ ᱦᱚᱸᱠᱤᱱ ᱨᱟᱪᱟᱜ ᱢᱮᱥᱟᱧᱟ᱾ ᱨᱟᱪᱟᱜ ᱢᱮᱥᱟ ᱢᱮᱭᱟ ᱠᱤᱱ, ᱟᱫᱚ ᱤᱧᱤᱧ ᱪᱷᱟᱰᱟᱣ ᱠᱤᱱᱟ ᱥᱮ ᱵᱟᱝ? ᱭᱟ, ᱤᱧ ᱫᱚ ᱩᱱᱤ ᱫᱚ ᱠᱤᱢᱤᱱ ᱦᱩᱭᱩᱜ ᱛᱚ ᱵᱟᱝ ᱴᱷᱤᱠ᱾ ᱪᱟᱞᱟᱣ ᱢᱮ, ᱪᱷᱟᱰᱟᱣ ᱠᱤᱱ, ᱪᱷᱟᱰᱟᱣ ᱠᱤᱱ ᱢᱮ ᱞᱚᱜᱚᱱ᱾ ᱪᱟᱞᱟᱣ ᱢᱮ ᱭᱟ, ᱪᱟᱞᱟᱣ ᱢᱮ᱾ ᱟᱲᱟᱜ ᱜᱚᱜ ᱵᱤᱱ ᱭᱟ, ᱭᱟ᱾ ᱟᱲᱟᱜ ᱜᱚᱜ ᱵᱤᱱ᱾ ᱦᱳᱭ, ᱪᱮᱫᱟᱜ ᱵᱟᱭ ᱟᱹᱠᱤᱱ ᱜᱮᱭᱟ?